ᱥᱟᱱᱟᱢ ᱠᱚ ᱡᱚᱦᱟᱨ ᱜᱮ᱾ ᱱᱚᱜᱼᱚ ᱱᱚᱣᱟ ᱫᱚ ᱱᱟᱜ ᱦᱩᱭᱩᱜ ᱠᱟᱱ ᱛᱟᱞᱮᱭᱟ ᱢᱚᱴᱚᱱ ᱟᱨ ᱵᱟᱝ ᱠᱟᱹᱥᱤ ᱡᱤᱞ, ᱡᱟᱦᱟᱸ ᱪᱚᱸᱫᱟ ᱡᱩᱛ ᱦᱚᱸ ᱪᱟᱹᱞᱩ ᱟᱠᱟᱱᱟ᱾ ᱟᱨ ᱱᱚᱜᱼᱚ ᱱᱚᱣᱟ ᱯᱟᱦᱴᱟ ᱨᱮ ᱦᱮᱰᱮᱡᱚᱜ ᱠᱟᱱᱟ, ᱱᱚᱣᱟ ᱠᱚᱫᱚ ᱵᱚᱦᱚᱜ ᱠᱚ, ᱞᱟᱡ ᱠᱚ, ᱠᱟᱴᱟ ᱠᱚ, ᱦᱟᱨᱛᱟ ᱠᱚ, ᱱᱚᱣᱟ ᱫᱚ ᱱᱟᱜ ᱞᱮᱴᱚ ᱨᱮᱱᱟᱜ ᱵᱮᱵᱚᱥᱛᱷᱟ ᱦᱩᱭᱩᱜ ᱠᱟᱱᱟ᱾ ᱡᱟᱭᱦᱳᱠ, ᱱᱚᱜᱼᱚ ᱱᱚᱣᱟ ᱫᱚ ᱱᱟᱜ ᱡᱤᱞ ᱨᱮ ᱤᱛᱤᱞ ᱟᱹᱣᱨᱤ ᱞᱮ ᱠᱷᱟᱸᱡᱚᱭᱟ, ᱠᱷᱟᱸᱡᱚ ᱜᱚᱫ ᱞᱟᱜᱟᱜ ᱞᱮ ᱱᱟᱜ᱾ ᱛᱚ ᱢᱚᱥᱞᱟ ᱠᱚ ᱱᱚᱝᱠᱟ ᱯᱷᱨᱤᱰᱚᱢ ᱠᱷᱚᱱ ᱟᱹᱜᱩ ᱟᱠᱟᱱᱟ, ᱛᱟᱨᱯᱚᱨᱮ ᱱᱚᱝᱠᱟ ᱜᱤᱨᱤᱫᱷᱚᱨ ᱵᱨᱟᱱᱰ ᱠᱷᱚᱱ ᱟᱹᱜᱩ ᱟᱠᱟᱱᱟ, ᱛᱟᱨᱯᱚᱨᱮ ᱥᱟᱞᱚᱱᱤ ᱠᱷᱚᱱ, ᱟᱨ ᱱᱚᱝᱠᱟ ᱴᱟᱨᱢᱟᱨᱤᱠ ᱠᱚ, ᱟᱨ ᱱᱚᱣᱟ ᱠᱚ ᱵᱤᱵᱷᱤᱱᱱᱚ ᱯᱨᱚᱠᱟᱨ ᱢᱚᱥᱞᱟ ᱢᱮᱱᱟᱜᱼᱟ᱾ ᱱᱚᱣᱟ ᱫᱚ ᱛᱮᱡᱽ ᱯᱚᱛᱨᱚ, ᱱᱚᱣᱟ ᱫᱚ ᱦᱩᱭᱩᱜ ᱠᱟᱱᱟ ᱠᱟᱥᱢᱤᱨᱤ ᱢᱮᱛᱷᱤ ᱯᱚᱛᱨᱚ, ᱢᱤᱛᱷᱤ ᱥᱟᱠᱟᱢ, ᱟᱨ ᱱᱚᱣᱟ ᱫᱚ ᱦᱩᱭᱩᱜ ᱠᱟᱱᱟ ᱜᱚᱨᱚᱢ ᱢᱚᱥᱞᱟ ᱨᱮᱱᱟᱜ ᱥᱚᱨᱚᱧᱡᱟᱢ, ᱜᱚᱨᱚᱢ ᱢᱚᱥᱞᱟ ᱨᱮᱱᱟᱜ ᱥᱚᱨᱚᱧᱡᱟᱢ ᱠᱟᱱᱟ᱾ ᱱᱚᱣᱟ ᱫᱚ ᱨᱤᱯᱷᱟᱭᱤᱱ ᱥᱩᱱᱩᱢ ᱠᱟᱱᱟ, ᱴᱟᱨᱢᱟᱨᱤᱠ᱾ ᱟᱫᱚ ᱫᱤᱠᱩ ᱠᱟᱛᱷᱟ ᱢᱮᱱᱠᱷᱟᱱ ᱥᱚᱨᱤᱥᱚ, ᱛᱩᱲᱤ ᱠᱟᱱᱟ᱾ ᱯᱷᱤᱥ ᱢᱚᱥᱞᱟ, ᱦᱟᱹᱠᱩ ᱨᱮᱱᱟᱜ ᱦᱚᱸ ᱵᱮᱵᱚᱥᱛᱷᱟ ᱢᱮᱱᱟᱜᱼᱟ᱾ ᱱᱚᱣᱟ ᱫᱚ ᱠᱟᱨᱤ ᱯᱟᱣᱰᱟᱨ, ᱱᱚᱣᱟ ᱫᱚ ᱱᱟᱦᱟᱜ ᱩᱛᱩ ᱨᱮᱠᱚ ᱢᱮᱥᱟᱭᱟ᱾ ᱜᱚᱨᱚᱢ ᱢᱚᱥᱞᱟ ᱠᱚ, ᱢᱤᱴ ᱢᱚᱥᱞᱟ ᱠᱚ ᱟᱨ ᱪᱤᱠᱮᱱ ᱢᱚᱥᱞᱟ ᱠᱚ ᱡᱚᱛᱚ ᱢᱮᱱᱟᱜᱼᱟ᱾ ᱛᱮᱡᱽ ᱯᱟᱛᱟ, ᱛᱮᱡᱽ ᱯᱚᱛᱨᱚ, ᱟᱨ ᱱᱚᱣᱟ ᱫᱚ ᱪᱤᱠᱮᱱ ᱢᱚᱥᱞᱟ ᱜᱮ ᱱᱚᱣᱟ ᱦᱚᱸ᱾ ᱛᱟᱨᱯᱚᱨᱮ ᱱᱚᱣᱟ ᱫᱚ ᱦᱩᱭᱩᱜ ᱠᱟᱱᱟ ᱨᱩᱪᱤ ᱜᱳᱞᱰ, ᱨᱩᱪᱤ ᱨᱮᱱᱟᱜ ᱠᱟᱱᱟ, ᱥᱯᱟᱭᱤᱥ, ᱵᱮᱥᱚᱱ ᱠᱤ ᱥᱚᱵᱽᱡᱤ᱾ ᱟᱪᱪᱷᱟ, ᱱᱚᱣᱟ ᱫᱚ ᱜᱚᱨᱚᱢ ᱢᱚᱥᱞᱟ ᱠᱟᱱᱟ᱾ ᱱᱚᱜᱼᱚ ᱱᱚᱣᱟ ᱠᱚ ᱤᱫᱤ ᱠᱟᱛᱮ, ᱛᱟᱨᱯᱚᱨᱮ ᱟᱹᱞᱩ ᱱᱟᱦᱟᱜ ᱱᱚᱜᱼᱚ ᱱᱚᱝᱠᱟ ᱞᱮ ᱤᱭᱟᱹ ᱟᱠᱟᱫᱼᱟ, ᱥᱩᱱᱩᱢ ᱨᱮᱞᱮ ᱟᱛᱟ ᱟᱠᱟᱫᱼᱟ᱾ ᱥᱩᱱᱩᱢ ᱨᱮᱞᱮ, ᱫᱤᱠᱩ ᱠᱟᱛᱷᱟ ᱨᱮ ᱵᱷᱟᱡᱟ ᱟᱠᱟᱫᱼᱟ ᱞᱮ, ᱡᱟᱦᱟᱸ ᱟᱛᱟ ᱤᱥᱤᱱ ᱟᱠᱟᱫᱼᱟ ᱞᱮ᱾ ᱱᱚᱣᱟ ᱫᱚ ᱱᱟᱦᱟᱜ ᱟᱹᱞᱩ ᱠᱟᱱᱟ, ᱟᱹᱞᱩ᱾ ᱛᱟᱨᱯᱚᱨᱮ ᱚᱱᱟ ᱠᱚ ᱤᱫᱤ ᱠᱟᱛᱮ ᱢᱚᱥᱞᱟ ᱫᱚ ᱱᱟᱦᱟᱜ ᱯᱩᱭᱞᱩ ᱱᱚᱜᱼᱚ ᱱᱚᱝᱠᱟ ᱞᱮ ᱵᱮᱱᱟᱣ ᱠᱮᱜᱼᱟ᱾ ᱢᱚᱥᱞᱟ ᱵᱮᱱᱟᱣ ᱦᱩᱭ ᱯᱚᱨᱮ ᱡᱟᱦᱟᱸ ᱱᱚᱰᱮ ᱤᱥᱤᱱ ᱵᱟᱥᱟᱝ ᱪᱚᱸᱫᱟ ᱞᱮ ᱪᱷᱩᱴᱟᱹᱣ ᱠᱟᱱᱟ᱾ ᱟᱫᱚ ᱡᱟᱦᱟᱸ ᱩᱛᱩ ᱤᱥᱤᱱ ᱜᱚᱫᱚᱜ ᱞᱟᱹᱜᱤᱫ, ᱱᱚᱣᱟ ᱠᱟᱹᱴᱤᱡ ᱧᱮᱞ ᱧᱚᱜ ᱛᱟᱵᱚᱱ ᱯᱮ᱾ ᱱᱚᱜᱼᱚ ᱱᱚᱝᱠᱟ᱾ ᱡᱟᱦᱟᱸ 15 ᱠᱤᱞᱳ ᱡᱤᱞ ᱟᱨ ᱱᱩᱭ ᱠᱟᱹᱥᱤ, ᱡᱟᱦᱟᱸ 15 ᱠᱤᱞᱳ ᱡᱤᱞ ᱠᱟᱱᱟ᱾ ᱤᱱᱟᱹᱜ ᱜᱮ ᱫᱚᱦᱚᱭ ᱢᱮ, ᱱᱚᱰᱮ ᱜᱷᱟᱱᱴᱟᱭ ᱢᱮ, ᱵᱟᱠᱷᱟᱱ ᱦᱚᱞᱚᱝ ᱮᱨ ᱢᱮ᱾ ᱟᱨ ᱚᱸᱰᱮ ᱫᱚ ᱱᱚᱜᱼᱚ ᱱᱚᱣᱟ ᱠᱟᱱᱟ᱾ ᱦᱳᱭ᱾ ᱦᱚᱸ ᱛᱚᱵᱮ, ᱱᱚᱜᱼᱚ ᱱᱚᱝᱠᱟ ᱜᱚᱢᱠᱮ ᱛᱟᱹᱠᱤᱱ ᱠᱤᱱ ᱛᱤᱸᱜᱩ ᱟᱠᱟᱱᱟ, ᱠᱟᱹᱴᱤᱡ ᱩᱱᱠᱤᱱᱟᱜ ᱠᱟᱹᱴᱤᱡ ᱵᱚᱱ ᱧᱮᱞ ᱧᱚᱜ ᱠᱤᱱᱟ᱾ ᱦᱚᱸ, ᱡᱚᱦᱟᱨ ᱜᱮ ᱢᱳᱦᱚᱱ ᱵᱟᱹᱵᱩ, ᱡᱚᱦᱟᱨ ᱜᱮ᱾ ᱦᱳ, ᱵᱟᱝ ᱜᱮ, ᱛᱮᱦᱮᱧ ᱫᱚ ᱨᱚᱯᱚᱲ ᱠᱚᱫᱚ ᱵᱟᱝ᱾ ᱠᱟᱱᱟ, ᱛᱮᱦᱮᱧ ᱦᱚᱞᱚᱝ ᱮᱨ ᱢᱮ ᱟᱢ᱾ ᱦᱳ, ᱥᱚᱧᱡᱚᱭ ᱵᱟᱹᱵᱩ, ᱟᱹᱵᱤᱱ ᱜᱷᱟᱱᱴᱟ ᱦᱟᱛᱟᱲ ᱵᱤᱱ, ᱱᱤᱛ ᱜᱮ ᱱᱟᱜ ᱦᱚᱞᱚᱝ ᱮᱨ ᱨᱮᱱᱟᱜ ᱦᱩᱭᱩᱜ ᱠᱟᱱᱟ᱾ ᱟᱪᱪᱷᱟ ᱵᱟᱹᱵᱩ, ᱱᱚᱣᱟ ᱟᱨ ᱠᱤᱪᱷᱩ ᱜᱷᱟᱹᱲᱤᱡ ᱜᱷᱟᱱᱴᱟ ᱯᱚᱨᱮ ᱱᱟᱦᱟᱜ ᱟᱫᱚ ᱱᱚᱣᱟ ᱵᱚᱱ ᱵᱮᱵᱚᱥᱛᱷᱟᱭᱟ᱾ ᱛᱚ ᱴᱷᱤᱠ ᱟᱪᱷᱮ, ᱢᱟ ᱛᱚᱵᱮ ᱥᱟᱱᱟᱢ ᱠᱚ ᱡᱚᱦᱟᱨ ᱜᱮ, ᱟᱨ ᱫᱩᱥᱨᱟᱹ ᱧᱟᱯᱟᱢ ᱨᱮ ᱟᱨ ᱱᱚᱝᱠᱟ ᱜᱮ ᱱᱟᱦᱟᱜ ᱜᱟᱯᱟ ᱠᱚᱛᱮ ᱟᱨᱦᱚᱸ ᱪᱮᱫ ᱵᱷᱤᱰᱤᱭᱳ ᱪᱚ ᱪᱮᱫ ᱤᱧ ᱟᱲᱟᱜᱟ ᱱᱟᱦᱟᱜ᱾ ᱢᱟ ᱛᱚᱵᱮ ᱥᱟᱱᱟᱢ ᱠᱚ ᱡᱚᱦᱟᱨ ᱜᱮ, ᱤᱧ ᱜᱮ ᱫᱟᱢᱳᱫᱚᱨ ᱢᱩᱨᱢᱩ, ᱟᱠᱟᱲ ᱵᱷᱟᱭ ᱯᱨᱚᱰᱟᱠᱥᱚᱱ᱾ ᱞᱟᱭᱤᱠ, ᱥᱮᱭᱟᱨ, ᱠᱚᱢᱮᱱᱴ ᱛᱟᱵᱚᱱ ᱯᱮ᱾ ᱦᱳᱭ, ᱢᱟ ᱡᱚᱦᱟᱨ ᱜᱮ᱾